ᱞᱟᱦᱟᱛᱮ ᱡᱚᱦᱟᱨ᱾ ᱮᱛᱚᱦᱚᱵ ᱨᱮᱫᱚ ᱱᱚᱰᱮ ᱠᱷᱚᱱᱟᱜ ᱠᱟᱛᱷᱟᱧ ᱮᱦᱚᱵᱟ᱾ ᱮᱛᱚᱦᱚᱵ ᱨᱮᱫᱚ ᱱᱚᱣᱟ ᱯᱩᱱᱟᱹᱭ ᱛᱷᱟᱱ ᱠᱤᱥ ᱠᱮᱢᱯᱟᱥ, ᱱᱚᱣᱟ ᱚᱛ ᱜᱤᱧ ᱡᱚᱦᱟᱨᱟᱜ ᱠᱟᱱᱟ, ᱱᱚᱣᱟ ᱜᱤᱧ ᱜᱚᱰᱟᱜ ᱠᱟᱱᱟ᱾ ᱪᱮᱫᱟᱜ ᱵᱟᱝᱢᱟ ᱤᱧᱟᱹᱜ ᱩᱭᱦᱟᱹᱨ ᱛᱮᱫᱚ ᱱᱤᱛᱚᱜ ᱨᱮᱱᱟᱜ ᱚᱠᱛᱚ ᱨᱮ ᱱᱚᱣᱟ ᱠᱤᱥ ᱠᱮᱢᱯᱟᱥ ᱫᱚ ᱟᱹᱫᱤᱵᱟᱹᱥᱤ ᱠᱚᱣᱟᱜ ᱫᱚ ᱢᱤᱫᱴᱮᱡ ᱯᱩᱱᱟᱹᱭ ᱛᱷᱟᱱ ᱠᱟᱱᱟ, ᱡᱟᱦᱟᱸ ᱯᱩᱱᱟᱹᱭ ᱛᱷᱟᱱ ᱨᱮᱫᱚ ᱟᱹᱫᱤᱵᱟᱹᱥᱤ ᱠᱚᱣᱟᱜ ᱢᱮᱫ ᱢᱟᱨᱥᱟᱞᱚᱜ ᱠᱟᱱᱟ, ᱡᱟᱦᱟᱸ ᱯᱩᱱᱟᱹᱭ ᱛᱷᱟᱱ ᱨᱮᱫᱚ ᱟᱹᱫᱤᱵᱟᱹᱥᱤ ᱠᱚ ᱦᱚᱲ ᱞᱮᱠᱟ ᱠᱚ ᱦᱚᱲᱚᱜ ᱠᱟᱱᱟ᱾ ᱫᱚᱥᱟᱨ ᱛᱮᱫᱚ ᱱᱤᱛᱚᱜ ᱛᱮᱦᱮᱧᱟᱜ ᱱᱚᱣᱟ ᱟᱠᱷᱲᱟ ᱨᱮ ᱥᱟᱢᱱᱟ ᱨᱮ ᱡᱟᱦᱟᱸ ᱜᱩᱨᱩ ᱠᱚᱵᱚᱱ ᱛᱷᱟᱯᱚᱱ ᱟᱠᱟᱫ ᱠᱚ, ᱩᱱᱠᱩ ᱠᱚᱣᱟᱜ ᱯᱟᱸᱡᱟ ᱯᱚᱨᱟᱭᱱ ᱨᱮ ᱤᱧᱟᱹᱜ ᱜᱚᱲᱤᱧ ᱪᱟᱞᱮᱜᱼᱟ᱾ ᱤᱱᱟᱹ ᱛᱟᱭᱱᱚᱢ ᱫᱚ ᱱᱤᱛᱚᱜ ᱨᱮᱱᱟᱜ ᱱᱚᱣᱟ ᱡᱟᱦᱟᱸ ᱥᱟᱯᱲᱟᱣ ᱟᱠᱟᱱ ᱟᱠᱷᱲᱟ, ᱱᱚᱣᱟ ᱟᱠᱷᱲᱟ ᱨᱮ ᱡᱟᱦᱟᱸᱭ ᱠᱚ ᱢᱮᱱᱟᱜ ᱟᱠᱟᱫ ᱠᱚ ᱜᱚᱢᱠᱮ ᱠᱚ, ᱩᱱᱠᱩ ᱠᱚᱴᱷᱮᱱ ᱤᱧᱟᱹᱜ ᱡᱚᱦᱟᱨᱤᱧ ᱪᱟᱞᱮᱜᱼᱟ᱾ ଅବଶ୍ୟ ଆଜି ପ୍ରଥମତଃ ମୁଁ ଏ ପୁଣ୍ୟଭୂମି, ପୁଣ୍ୟମାଟି କିସ୍ କ୍ୟାମ୍ପସକୁ ପ୍ରଣାମ କରୁଛି। ପରବର୍ତ୍ତୀ ପର୍ଯ୍ୟାୟରେ ଏହି ଅଧିବେଶନରେ ମଞ୍ଚାସୀନ ହୋଇଥିବା ସମସ୍ତ ବିଦ୍ୱାନ ମଣ୍ଡଳୀଙ୍କୁ ମୁଁ ପ୍ରଣାମ କରୁଛି। ସମ୍ମୁଖରେ ଉପବେଶନ କରିଥିବା ସମସ୍ତ ଗୁଣୀ ଏବଂ ଜ୍ଞାନୀ ବିଦ୍ୱାନମାନଙ୍କୁ ତଥା ଗବେଷକ ଗବେଷିକା, ଶ୍ରୀ ପାଟଣାସିନାର ଛାତ୍ରଛାତ୍ରୀ ସମସ୍ତଙ୍କୁ ମୁଁ ନମସ୍କାର ଜଣାଉଛି, ଅଭିନନ୍ଦନ ଜଣାଉଛି। ଅବଶ୍ୟ ଆଜିର ଏଇ ଧରଣର ଯେଉଁ ଆଲୋଚନା ଚକ୍ରର ଆୟୋଜନ କରାଯାଇଛି, ସେଥି ସକାଶେ ମୁଁ କିସ୍ ଏବଂ କିଟ୍ର ପ୍ରତିଷ୍ଠାତା ପ୍ରଫେସର ଡକ୍ଟର ଅଚ୍ୟୁତ ସାମନ୍ତ ମହୋଦୟଙ୍କୁ ନିଶ୍ଚୟ ସାଧୁବାଦ ଜ୍ଞାପନ କରିବି ଏବଂ ଏଥିସହିତ ଏହି ବିଶ୍ୱବିଦ୍ୟାଳୟର ସମସ୍ତ ଅଧିକାରୀ, କର୍ମଚାରୀ ଏବଂ ଶିକ୍ଷକ, ଶିକ୍ଷୟିତ୍ରୀ, ଗବେଷକ, ଗବେଷିକା, ଛାତ୍ରଛାତ୍ରୀମାନେ, ଯେଉଁମାନେ ଆଜିର ଏଇ ଧରଣର ଏକ କାର୍ଯ୍ୟକ୍ରମକୁ ଆୟୋଜନ କରିବା ସକାଶେ ସେମାନଙ୍କର ସହଯୋଗର ହାତ ଲମ୍ବେଇଛନ୍ତି, ସେମାନଙ୍କ ନିକଟରେ ମୁଁ କୃତଜ୍ଞତା ପ୍ରକାଶ କରୁଛି। କ୍ଷମା କରିବେ, ଏବେ ବୋଧେ ସମୟ ବହୁତ ଗଡ଼ି ଯାଇଛି, ତେଣୁ ମୁଁ ସେମିତିକା ବେଶୀ କିଛି କହିବି ନାହିଁ। ଏଇଠି ଯେଉଁମାନେ ମଞ୍ଚାସୀନ ହେଇଛନ୍ତି, ମଞ୍ଚାସୀନ ହୋଇଥିବା ବିଦ୍ୱାନମାନଙ୍କ ମଧ୍ୟରୁ ଡକ୍ଟର ଚିତ୍ତରଞ୍ଜନ ଭୋଇ ମହୋଦୟ, Dean, School of Comparative Tribal Language and Literature, ଆଉ ମଧ୍ୟ ମିଷ୍ଟର କାଦେ ସୋରେନ, ଡେପୁଟି ଡାଇରେକ୍ଟର, ଡକ୍ଟର ରବୀନ୍ଦ୍ରନାଥ ମୁର୍ମୁ, ଜେନେରାଲ ସେକ୍ରେଟାରୀ ଆଇସୋଆ, ମିଷ୍ଟର ୟୁଏନ୍ ମାଝୀ, ପଦ୍ମଶ୍ରୀ ଡକ୍ଟର ଦମୟନ୍ତୀ ବେଶ୍ରା, Mr. C.P. Majhi, Mr. Karu Murmu, Mr. P.C. Hembrom, Dr. Lakshman Kisku, President AISWA, Mrs. Joba Murmu, Chairman AISWA, Women Wing, Ms. Anjali Kisku, Secretary AISWA, Youth Wings, ଆଉ ମଧ୍ୟ ସମ୍ମୁଖରେ ଯେଉଁମାନେ ବସିଛନ୍ତି, ସମସ୍ତଙ୍କୁ ଆପଣମାନଙ୍କୁ ମୁଁ ପ୍ରଣାମ କରୁଛି। ଆଜିର ଏଇ ଧରଣର ଏକ ଉତ୍ସବର ଆୟୋଜନ କରାଯାଇଥିବା ହେତୁ, ଏଇ ଧରଣର ଏକ କାର୍ଯ୍ୟକ୍ରମର ଆୟୋଜନ କରିଥିବା ହେତୁ କିସ୍ କର୍ତ୍ତୃପକ୍ଷଙ୍କୁ ମୁଁ ଧନ୍ୟବାଦ ଜ୍ଞାପନ କରୁଛି। କିସ୍ କର୍ତ୍ତୃପକ୍ଷଙ୍କ ନିକଟରେ କୃତଜ୍ଞତା ମଧ୍ୟ ପ୍ରକାଶ କରୁଛି। ଏହି ଅବସରରେ ଏହା ପୂର୍ବରୁ ଆମର ଯେଉଁ ବକ୍ତାମାନେ ଯେଉଁ ସବୁ କଥା କହିଦେଇଛନ୍ତି, ଅନେକ ଗୁରୁତ୍ୱପୂର୍ଣ୍ଣ କଥା ସେମାନେ କହିଛନ୍ତି, ଅନେକ ଭଲ କଥା କହିଛନ୍ତି। ତେଣୁ ବୋଧହୁଏ ମୋର ଆଉ ସେମିତିକା କହିବା ଭଳିଆ କଥା ଆଉ କିଛି ନାହିଁ। କିନ୍ତୁ ତଥାପି ଔପଚାରିକତା ଦୃଷ୍ଟିରୁ ଖାଲି କେବଳ ପଦେ ଅଧେ କିଛି କହିବାଟା ମୁଁ ଉଚିତ ଭାବୁଛି। ᱱᱚᱣᱟ ᱞᱟᱦᱟᱨᱮ ᱜᱚᱢᱠᱮ ᱠᱚ ᱡᱟᱦᱟᱸ ᱠᱟᱛᱷᱟ ᱠᱚ ᱞᱟᱹᱭ ᱠᱮᱜᱼᱟ, ᱢᱮᱰᱟᱢ ᱛᱟᱹᱠᱤᱱ ᱡᱟᱦᱟᱸ ᱠᱟᱛᱷᱟ ᱠᱤᱱ ᱞᱟᱹᱭ ᱠᱮᱜᱼᱟ, ᱟᱹᱰᱤ ᱡᱚᱛᱷᱟᱛ ᱨᱮᱱᱟᱜ ᱠᱟᱛᱷᱟ ᱠᱚᱠᱤᱱ ᱥᱟᱵ ᱨᱟᱠᱟᱵ ᱟᱠᱟᱜᱼᱟ, ᱡᱚᱛᱚ ᱞᱮᱠᱟᱱᱟᱜ ᱠᱟᱛᱷᱟ ᱠᱤᱱ ᱥᱟᱵ ᱨᱟᱠᱟᱵ ᱟᱠᱟᱜᱼᱟ᱾ ᱟᱫᱚ ᱚᱱᱟ ᱠᱚ ᱫᱚᱦᱲᱟ ᱵᱟᱹᱧ ᱫᱮᱡ ᱨᱩᱣᱟᱹᱲᱟ ᱢᱮᱱᱛᱮᱧ ᱩᱭᱦᱟᱹᱨᱮᱜᱼᱟ᱾ ᱛᱚᱵᱮ ᱥᱟᱱᱛᱟᱲᱤ ᱯᱟᱹᱨᱥᱤ, ᱱᱚᱣᱟ ᱢᱟ ᱡᱚᱛᱚ ᱜᱮᱵᱚᱱ ᱵᱟᱲᱟᱭ ᱟᱠᱟᱫᱼᱟ, ᱱᱚᱣᱟ ᱫᱚ ᱟᱹᱰᱤ ᱢᱟᱨᱮ ᱯᱟᱹᱨᱥᱤ ᱠᱟᱱᱟ ᱟᱨ ᱱᱚᱣᱟ ᱫᱚ ᱟᱹᱰᱤ ᱠᱤᱥᱟᱹᱬ ᱯᱟᱹᱨᱥᱤ ᱠᱟᱱᱟ᱾ ᱵᱟᱹᱲᱛᱤ ᱠᱟᱛᱮ ᱫᱚ ᱥᱟᱱᱛᱟᱲᱤ ᱯᱟᱹᱨᱥᱤ ᱨᱮᱱᱟᱜ ᱠᱟᱛᱷᱟ ᱡᱩᱫᱤ ᱵᱚᱱ ᱧᱮᱞᱟ, ᱥᱟᱱᱛᱟᱲᱤ ᱯᱟᱹᱨᱥᱤ ᱫᱚ ᱦᱚᱲ ᱯᱟᱹᱨᱥᱤ ᱪᱮ ᱨᱚᱲ ᱯᱟᱹᱨᱥᱤ ᱞᱮᱠᱟ ᱛᱮᱜᱮ, ᱨᱚᱲ ᱥᱟᱶᱦᱮᱫ ᱞᱮᱠᱟ ᱛᱮᱜᱮ ᱪᱮ ᱦᱚᱲ ᱥᱟᱶᱦᱮᱫ ᱞᱮᱠᱟ ᱛᱮᱜᱮ ᱚᱱᱟ ᱫᱚ ᱡᱚᱛᱚ ᱠᱷᱚᱱᱟᱜ ᱠᱤᱥᱟᱹᱬᱟᱱᱟᱜ ᱠᱟᱱᱟ᱾ ᱟᱫᱚ ᱯᱟᱞᱮ ᱛᱚ ᱡᱮᱦᱮᱛᱩ ᱦᱚᱲ ᱯᱟᱹᱨᱥᱤ ᱪᱮ ᱨᱚᱲ ᱯᱟᱹᱨᱥᱤ ᱞᱮᱠᱟ ᱛᱮᱜᱮ ᱠᱤᱥᱟᱹᱬᱟᱱᱟᱜ ᱠᱟᱱ ᱠᱷᱟᱹᱛᱤᱨ ᱛᱮᱜᱮ ᱛᱮᱦᱮᱧ ᱚᱱᱟ ᱪᱮᱛᱟᱱ ᱨᱮᱜᱮ ᱵᱟᱹᱲᱛᱤ ᱪᱟᱨᱪᱟ ᱦᱚᱸ ᱦᱩᱭᱩᱜ ᱠᱟᱱᱟ᱾ ᱟᱨ ᱦᱩᱭᱩᱜ ᱦᱚᱸ ᱥᱟᱵᱷᱟᱵᱤᱠ ᱠᱟᱛᱷᱟ ᱠᱟᱱᱟ᱾ ᱪᱮᱫ ᱞᱟᱹᱜᱤᱫ? ᱚᱱᱟ ᱫᱚ ᱟᱵᱚᱣᱟᱜ ᱯᱷᱮᱰᱟᱛ ᱠᱟᱱᱟ᱾ ᱟᱨ ᱚᱱᱟ ᱪᱮᱛᱟᱱ ᱨᱮ ᱪᱟᱨᱪᱟ ᱦᱚᱸ ᱦᱩᱭᱩᱜ ᱞᱟᱹᱠᱛᱤᱜ ᱠᱟᱱ ᱜᱮᱭᱟ᱾ ᱟᱫᱚ ᱛᱚᱵᱮ ᱢᱟᱲᱟᱝ ᱛᱟᱹᱠᱤᱱ ᱠᱤᱱ ᱞᱟᱹᱭ ᱟᱠᱟᱫ ᱞᱮᱠᱟ, ᱚᱱᱟ ᱵᱷᱤᱛᱤᱨ ᱨᱮ ᱥᱩᱢᱩᱝ ᱥᱤᱢᱤᱛ ᱫᱚ ᱵᱟᱝᱵᱚᱱ ᱛᱟᱦᱮᱸ ᱞᱮᱱᱠᱷᱟᱱ ᱜᱮ ᱡᱚᱛᱚ ᱠᱷᱚᱱᱟᱜ ᱱᱟᱯᱟᱭᱚᱜᱼᱟ᱾ ᱱᱤᱛᱚᱜᱟᱜ ᱡᱟᱦᱟᱸ ᱚᱞ ᱥᱟᱶᱦᱮᱫ, ᱚᱞ ᱥᱟᱶᱦᱮᱫ ᱪᱮᱛᱟᱱ ᱛᱮᱦᱚᱸ ᱟᱵᱚᱣᱟᱜ ᱪᱟᱨᱪᱟ ᱟᱹᱜᱩ ᱫᱚ ᱱᱤᱦᱟᱹᱛ ᱜᱮ ᱞᱟᱹᱠᱛᱤᱜ ᱠᱟᱱ ᱜᱮᱭᱟ᱾ ᱟᱨ ᱯᱟᱞᱮᱱ ᱚᱱᱟ ᱤᱫᱤ ᱠᱟᱛᱮᱫ ᱜᱮ ᱱᱤᱛᱚᱜ ᱨᱮᱱ ᱠᱷᱚᱸᱫᱽᱨᱚᱱᱤᱭᱟᱹ ᱠᱚ ᱚᱱᱟ ᱥᱮᱫ ᱦᱚᱸᱠᱚ ᱢᱚᱦᱰᱟ ᱟᱠᱟᱱ ᱜᱮᱭᱟ ᱟᱨ ᱚᱱᱠᱟᱱᱟᱜ ᱪᱟᱨᱪᱟ ᱦᱚᱸᱠᱚ ᱮᱦᱚᱵ ᱟᱠᱟᱫ ᱜᱮᱭᱟ᱾ ᱛᱚᱵᱮ ᱚᱱᱟ ᱥᱟᱞᱟᱜ ᱛᱮ ᱦᱚᱲ ᱥᱟᱶᱦᱮᱫ ᱦᱚᱸᱠᱚ ᱪᱟᱨᱪᱟᱭᱮᱫ ᱜᱮᱭᱟ᱾ ᱟᱫᱚ ᱦᱚᱲ ᱥᱟᱶᱦᱮᱫ ᱥᱩᱢᱩᱝ ᱨᱮᱫᱚ ᱱᱤᱛᱚᱜ ᱚᱱᱠᱟ ᱥᱤᱢᱤᱛ ᱫᱚ ᱦᱟᱸᱜ ᱵᱟᱭ ᱛᱟᱦᱮᱱ ᱠᱟᱱᱟ, ᱱᱚᱛᱮ ᱦᱚᱸ ᱵᱟᱹᱭ ᱵᱟᱹᱭ ᱛᱮᱠᱚ ᱢᱩᱦᱟᱹᱲᱚᱜ ᱠᱟᱱ ᱜᱮᱭᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱱᱤᱛᱚᱜ ᱨᱮᱱᱟᱝ ᱚᱠᱛᱚ ᱨᱮ ᱱᱚᱣᱟ ᱫᱚ ᱡᱟᱦᱟᱸ ᱛᱤᱥ ᱠᱷᱚᱱᱟᱜ ᱚᱞ ᱥᱟᱶᱦᱮᱫ ᱚᱞ ᱵᱚᱱ ᱮᱦᱚᱵ ᱠᱮᱜᱼᱟ, ᱤᱱ ᱦᱤᱞᱳᱜ ᱠᱷᱚᱱᱟᱜ ᱥᱟᱹᱨᱤᱜᱮ ᱥᱟᱱᱛᱟᱲ ᱠᱚᱣᱟᱜ ᱫᱚ ᱟᱹᱰᱤᱜᱟᱱ ᱫᱟᱭᱵᱷᱟᱨ ᱫᱚ ᱵᱟᱹᱲᱛᱤ ᱟᱠᱟᱱ ᱜᱮᱭᱟ᱾ ᱪᱮᱫᱟᱜ ᱵᱟᱝᱢᱟ ᱡᱟᱦᱟᱸ ᱛᱤᱱᱟᱹᱜ ᱫᱷᱟᱹᱵᱤᱡ ᱟᱵᱚ ᱦᱚᱲ ᱥᱟᱶᱦᱮᱫ ᱨᱮᱜᱮ ᱥᱤᱢᱤᱛ ᱵᱚᱱ ᱛᱟᱦᱮᱸ ᱠᱟᱱᱟ, ᱩᱱᱟᱹᱜ ᱫᱤᱱ ᱵᱷᱳᱨ ᱫᱚ ᱟᱵᱚ ᱮᱴᱟᱜ ᱠᱚ ᱥᱟᱶ ᱵᱟᱝᱵᱚᱱ ᱛᱩᱞᱟᱹ ᱡᱚᱠᱷᱟᱜ ᱠᱟᱱ ᱛᱟᱦᱮᱸᱫ, ᱟᱨ ᱱᱤᱛᱚᱜ ᱫᱚ ᱚᱞ ᱥᱟᱶᱦᱮᱫ ᱞᱮᱠᱟᱛᱮ ᱚᱞ ᱵᱚᱱ ᱮᱦᱚᱵ ᱟᱠᱟᱫ ᱠᱷᱟᱹᱛᱤᱨ ᱛᱮ ᱮᱴᱟᱜ ᱥᱟᱶᱦᱮᱫ ᱥᱟᱞᱟᱜ ᱟᱵᱚᱣᱟᱜ ᱥᱟᱶᱦᱮᱫ ᱨᱮᱱᱟᱜ ᱦᱚᱸ ᱛᱩᱞᱟᱹᱡᱚᱠᱷᱟ ᱦᱩᱭᱩᱜ ᱨᱮᱱᱟᱜ ᱚᱠᱛᱚ ᱥᱮᱴᱮᱨ ᱟᱠᱟᱱᱟ ᱟᱨ ᱛᱩᱞᱟᱹᱡᱚᱠᱷᱟ ᱦᱚᱸ ᱦᱩᱭᱩᱜ ᱠᱟᱱ ᱜᱮᱭᱟ᱾ ᱛᱚᱵᱮ ᱡᱟᱦᱟᱸ ᱛᱤᱱᱟᱹᱜ ᱦᱩᱭᱩᱜ ᱨᱮᱱᱟᱜ ᱠᱟᱛᱷᱟ, ᱩᱱᱟᱹᱜ ᱵᱟᱝ ᱦᱩᱭᱩᱜ ᱠᱟᱱᱟ᱾ ᱟᱨ ᱡᱟᱦᱟᱸ ᱛᱤᱱᱟᱹᱜ ᱴᱨᱟᱱᱥᱞᱮᱥᱚᱱ ᱠᱚ ᱮᱢᱟᱱ ᱠᱚ ᱦᱩᱭᱩᱜ ᱨᱮᱱᱟᱜ ᱠᱟᱛᱷᱟ, ᱚᱱᱟ ᱦᱚᱸ ᱚᱱᱠᱟ ᱫᱚ ᱵᱟᱭ ᱦᱩᱭ ᱫᱟᱲᱮ ᱟᱠᱟᱣᱫᱟ᱾ ᱟᱨ ᱱᱤᱛᱚᱜ ᱨᱮᱱᱟᱜ ᱚᱠᱛᱚ ᱨᱮ ᱡᱩᱫᱤ ᱵᱚᱱ ᱧᱮᱞᱟ, ᱩᱫᱚᱭᱱᱟᱛᱷ ᱢᱟᱹᱡᱷᱤ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱞᱟᱹᱭ ᱠᱮᱜᱼᱟ, ᱵᱟᱝᱢᱟ ᱱᱚᱜᱼᱚᱭ ᱟᱵᱚᱣᱟᱜ ᱚᱞ ᱪᱤᱠᱤ ᱯᱟᱹᱨᱥᱤ ᱚᱰᱚᱠᱮᱱ ᱛᱟᱭᱱᱚᱢ 100 ᱥᱮᱨᱢᱟ ᱯᱩᱨᱟᱹᱣ ᱟᱠᱟᱱ ᱨᱮᱦᱚᱸ ᱜᱮ, ᱵᱟᱹᱲᱛᱤ ᱠᱟᱛᱮ ᱫᱚ ᱱᱚᱣᱟ ᱯᱟᱹᱨᱥᱤ ᱡᱟᱦᱟᱸ ᱛᱤᱱᱟᱹᱜ ᱪᱷᱟᱨᱟᱣ ᱨᱮᱱᱟᱜ ᱠᱟᱛᱷᱟ, ᱩᱱᱟᱹᱜ ᱪᱷᱟᱨᱟᱣ ᱵᱟᱝ ᱦᱩᱭ ᱫᱟᱲᱮ ᱟᱠᱟᱣᱫᱟ᱾ ᱵᱟᱹᱲᱛᱤ ᱠᱟᱛᱮ ᱫᱚ ᱟᱵᱚ ᱳᱰᱤᱥᱟ ᱨᱮ ᱡᱚᱛᱚ ᱠᱷᱚᱱᱟᱜ ᱫᱚ ᱛᱟᱭᱱᱚᱢ ᱟᱠᱟᱱ ᱞᱮᱠᱟ ᱟᱹᱭᱠᱟᱹᱜᱼᱟ᱾ ᱟᱫᱚ ᱚᱱᱟ ᱪᱤᱠᱟᱹ ᱱᱚᱰᱮ ᱡᱟᱦᱟᱸ ᱛᱤᱱᱟᱹᱜ ᱜᱮ ᱡᱩᱣᱟᱹᱱ ᱠᱚ ᱢᱮᱱᱟᱜ ᱟᱠᱟᱫ ᱯᱮ, ᱟᱯᱮ ᱠᱚᱣᱟᱜ ᱱᱚᱣᱟ ᱢᱟᱨᱟᱝ ᱢᱤᱫᱴᱟᱝ ᱟᱹᱰᱤ ᱢᱟᱨᱟᱝ ᱫᱟᱭᱵᱷᱟᱨ ᱠᱟᱱᱟ, ᱵᱟᱝᱢᱟ ᱱᱚᱣᱟ ᱳᱰᱤᱥᱟ ᱚᱛᱮᱛ ᱨᱮᱦᱚᱸ ᱚᱠᱟ ᱞᱮᱠᱟᱛᱮ ᱱᱚᱣᱟ ᱯᱮ ᱪᱷᱟᱨᱟᱣᱟ ᱟᱨ ᱵᱟᱹᱲᱛᱤ ᱠᱷᱚᱱᱟᱜ ᱵᱟᱹᱲᱛᱤ ᱦᱚᱲ ᱱᱚᱣᱟ ᱪᱤᱠᱤ ᱠᱚ ᱥᱮᱬᱟᱭᱟ, ᱱᱚᱣᱟ ᱪᱤᱠᱤ ᱠᱚ ᱫᱩᱞᱟᱹᱲᱟ᱾ ᱟᱫᱚ ᱮᱱᱠᱷᱟᱱ ᱱᱚᱰᱮ ᱢᱤᱫᱴᱮᱡ ᱠᱟᱛᱷᱟ ᱨᱟᱠᱟᱵ ᱠᱟᱱᱟ, ᱡᱩᱫᱤ ᱱᱚᱰᱮᱱ ᱠᱚ ᱩᱲᱤᱥᱥᱟ ᱨᱮᱱ ᱦᱚᱲ ᱱᱚᱣᱟ ᱪᱤᱠᱤ ᱵᱟᱝᱠᱚ ᱫᱩᱞᱟᱹᱲᱮᱜᱼᱟ, ᱱᱚᱣᱟ ᱪᱤᱠᱤ ᱵᱟᱝᱠᱚ ᱥᱮᱬᱟᱭᱮᱜᱼᱟ, ᱪᱮᱫᱟᱜ ᱵᱟᱠᱚ ᱥᱮᱬᱟᱭᱮᱜᱼᱟ? ᱚᱱᱟ ᱨᱮᱱᱟᱜ ᱦᱚᱸ ᱟᱵᱚᱣᱟᱜ ᱩᱭᱦᱟᱹᱨ ᱵᱷᱟᱵᱽᱱᱟ ᱨᱮᱱᱟᱜ ᱥᱚᱢᱚᱭ ᱥᱮᱴᱮᱨ ᱟᱠᱟᱱᱟ᱾ ᱪᱮᱫ ᱞᱟᱹᱜᱤᱫ ᱵᱟᱠᱚ ᱥᱮᱬᱟᱭᱮᱜᱼᱟ? ᱪᱮᱫ ᱞᱟᱹᱜᱤᱫ ᱵᱟᱠᱚ ᱫᱩᱞᱟᱹᱲᱮᱜᱼᱟ ᱡᱟᱦᱟᱸ ᱛᱤᱱᱟᱹᱜ ᱫᱩᱞᱟᱹᱲ ᱨᱮᱱᱟᱜ ᱠᱟᱛᱷᱟ? ᱯᱟᱞᱮ ᱛᱚ ᱪᱮᱫ ᱪᱚᱝ ᱚᱸᱰᱮ ᱦᱩᱲᱟᱹᱜ ᱢᱮᱱᱟᱜ ᱟᱠᱟᱫ ᱜᱮᱭᱟ᱾ ᱚᱱᱟ ᱠᱟᱛᱷᱟ ᱦᱚᱸ ᱟᱵᱚ ᱯᱟᱸᱡᱟ ᱚᱰᱚᱠ ᱛᱮ ᱦᱩᱭ ᱟᱵᱚᱱᱟ, ᱯᱟᱱᱛᱮ ᱚᱰᱚᱠ ᱛᱮ ᱦᱩᱭ ᱟᱵᱚᱱᱟ᱾ ᱟᱨ ᱛᱚᱵᱮ ᱟᱛᱮᱫ ᱱᱟᱝ ᱜᱮ ᱡᱟᱦᱟᱸ ᱮᱴᱠᱮᱴᱚᱬᱮ ᱠᱚ ᱢᱮᱱᱟᱜ ᱟᱠᱟᱫᱼᱟ, ᱚᱱᱟ ᱵᱚᱱ ᱥᱟᱦᱟ ᱞᱮᱠᱷᱟᱱ ᱜᱮ ᱯᱟᱞᱮ ᱛᱚ ᱱᱚᱰᱮ ᱦᱚᱸ ᱚᱱᱟ ᱯᱟᱥᱱᱟᱣᱜᱼᱟ᱾ ᱵᱟᱹᱲᱛᱤ ᱠᱟᱛᱮ ᱡᱟᱦᱟᱸᱭ ᱠᱚ ᱥᱤᱠᱠᱷᱤᱛ ᱟᱠᱟᱱ ᱦᱚᱲ, ᱮᱴᱟᱜ ᱯᱟᱹᱨᱥᱤ ᱛᱮ ᱚᱞ ᱯᱟᱲᱦᱟᱣ ᱥᱮᱬᱟ ᱟᱠᱟᱫ ᱦᱚᱲ, ᱩᱱᱠᱩ ᱜᱮ ᱱᱚᱣᱟ ᱯᱟᱹᱨᱥᱤ ᱠᱷᱚᱱᱟᱜ ᱠᱚ ᱥᱟᱦᱟᱜ ᱠᱟᱱᱟ, ᱪᱮ ᱥᱟᱦᱟᱨᱮ ᱢᱮᱱᱟᱜ ᱟᱠᱟᱫ ᱠᱚᱣᱟ᱾ ᱟᱫᱚ ᱮᱱᱠᱷᱟᱱ ᱩᱱᱠᱩ ᱚᱠᱟ ᱞᱮᱠᱟᱛᱮ ᱱᱚᱣᱟ ᱯᱟᱹᱨᱥᱤ ᱛᱮᱵᱚᱱ ᱟᱹᱜᱩ ᱠᱚᱣᱟ, ᱚᱱᱟ ᱦᱚᱸ ᱟᱵᱚᱣᱟᱜ ᱠᱟᱹᱢᱤ ᱠᱟᱱ ᱜᱮᱭᱟ᱾ ᱡᱟᱦᱟᱸᱭ ᱠᱚ ᱛᱮᱦᱮᱧ ᱥᱟᱱᱛᱟᱲᱤ ᱥᱟᱶᱦᱮᱫ ᱫᱚᱦᱚ ᱠᱟᱛᱮᱫ ᱯᱮ ᱚᱞ ᱯᱟᱲᱦᱟᱜ ᱠᱟᱱᱟ ᱛᱟᱵᱚᱱ, ᱪᱮ ᱟᱞᱮ ᱡᱟᱦᱟᱸᱭ ᱠᱚ ᱱᱤᱛᱚᱜ ᱟᱯᱮ ᱠᱚ ᱚᱱᱟᱞᱮ ᱥᱮᱬᱟ ᱟᱯᱮ ᱠᱷᱟᱱ ᱫᱚ, ᱟᱞᱮᱭᱟᱜ ᱦᱚᱸ ᱚᱱᱟ ᱫᱚ ᱢᱤᱫᱴᱟᱹᱝ ᱟᱹᱰᱤ ᱢᱟᱨᱟᱝ ᱫᱟᱭᱵᱷᱟᱨ ᱠᱟᱱ ᱜᱮᱭᱟ, ᱠᱟᱹᱢᱤ ᱠᱟᱱ ᱜᱮᱭᱟ᱾ ᱟᱫᱚ ᱚᱱᱟ ᱪᱤᱠᱟᱹ ᱤᱧᱟᱹᱜ ᱩᱭᱦᱟᱹᱨ ᱛᱤᱧ ᱩᱭᱦᱟᱹᱨᱟ, ᱯᱟᱞᱮ ᱛᱚ ᱩᱱᱠᱩ ᱥᱤᱠᱠᱷᱤᱛ ᱟᱠᱟᱱ ᱦᱚᱲ ᱠᱚ ᱱᱚᱣᱟ ᱵᱟᱝᱠᱚ ᱯᱟᱲᱦᱟᱜ ᱠᱟᱱᱟ, ᱪᱮ ᱵᱟᱝᱠᱚ ᱚᱞ ᱯᱟᱲᱦᱟᱣ ᱦᱚᱪᱚᱭᱮᱫ ᱠᱚᱣᱟ ᱟᱠᱚᱨᱮᱱ ᱜᱤᱫᱽᱨᱟᱹ ᱯᱤᱫᱽᱨᱟᱹ ᱠᱚ, ᱚᱱᱟ ᱠᱚ ᱪᱮᱫ ᱞᱮᱠᱟᱛᱮ ᱵᱟᱭ ᱦᱩᱭᱩᱜ ᱠᱟᱱᱟ, ᱪᱮ ᱚᱠᱟᱨᱮ ᱪᱮᱫ ᱠᱚ ᱠᱷᱟᱴᱚ ᱛᱟᱦᱮᱱ ᱠᱟᱱᱟ, ᱚᱠᱟᱨᱮ ᱪᱮᱫ ᱠᱚ ᱦᱩᱲᱟᱹᱜ ᱛᱟᱦᱮᱱ ᱠᱟᱱᱟ, ᱚᱱᱟ ᱠᱚ ᱛᱟᱵᱚᱱ ᱯᱮ ᱯᱟᱸᱡᱟ ᱚᱰᱚᱠᱟ, ᱯᱟᱱᱛᱮ ᱚᱰᱚᱠᱟ, ᱟᱨ ᱚᱱᱟ ᱨᱮᱱᱟᱜ ᱥᱚᱢᱟᱫᱷᱟᱱ ᱨᱮᱱᱟᱜ ᱦᱚᱨ ᱦᱚᱸ ᱟᱯᱮ ᱜᱮᱯᱮ ᱧᱟᱢ ᱚᱰᱚᱠᱟ᱾ ᱯᱟᱞᱮ ᱛᱚ ᱡᱚᱛᱚ ᱠᱷᱚᱱᱟᱜ ᱫᱚ ᱯᱞᱮᱥᱢᱮᱱᱴ ᱨᱮᱱᱟᱜ ᱠᱟᱛᱷᱟ ᱜᱮ ᱨᱟᱠᱟᱵ ᱠᱟᱱᱟ᱾ ᱟᱨ ᱚᱱᱮ ᱵᱟᱝ ᱠᱚ ᱢᱮᱱᱟ, ᱡᱟᱦᱟᱸ ᱯᱟᱹᱨᱥᱤ ᱯᱟᱲᱦᱟᱣ ᱟᱛᱮ ᱯᱞᱮᱥᱢᱮᱱᱴ ᱨᱮᱱᱟᱜ ᱠᱟᱛᱷᱟ ᱡᱩᱫᱤ ᱚᱱᱠᱟ ᱵᱟᱝ ᱛᱟᱦᱮᱱᱟ, ᱮᱱᱠᱷᱟᱱ ᱪᱮ ᱥᱩᱡᱳᱜᱽ ᱵᱟᱭ ᱛᱟᱦᱮᱱᱟ, ᱮᱱᱠᱷᱟᱱ ᱚᱱᱟ ᱯᱟᱹᱨᱥᱤ ᱯᱟᱲᱦᱟᱣ ᱫᱚ ᱦᱚᱲ ᱩᱱᱟᱹᱜ ᱫᱚ ᱵᱟᱝ ᱠᱚ ᱨᱟᱹᱥᱠᱟᱹᱜᱼᱟ᱾ ᱱᱤᱛᱚᱜ ᱤᱧ ᱡᱟᱦᱟᱸ ᱤᱭᱩᱱᱤᱵᱷᱟᱨᱥᱤᱴᱤ ᱨᱮ ᱢᱮᱱᱟᱜ ᱟᱠᱟᱫᱤᱧᱟ, ᱥᱚᱢᱵᱚᱞᱯᱩᱨ ᱤᱭᱩᱱᱤᱵᱷᱟᱨᱥᱤᱴᱤ, ᱚᱸᱰᱮᱱᱟᱜ ᱠᱟᱛᱷᱟ ᱜᱮ ᱢᱤᱫᱴᱮᱡ ᱫᱟᱹᱭᱠᱟᱹ ᱞᱮᱠᱟ ᱟᱯᱮ ᱠᱚ ᱥᱟᱢᱟᱝ ᱨᱤᱧ ᱫᱚᱦᱚᱭᱟ᱾ ᱚᱱᱟ ᱤᱭᱩᱱᱤᱵᱷᱟᱨᱥᱤᱴᱤ ᱨᱮ ᱥᱚᱢᱵᱚᱞᱯᱩᱨᱤ ᱥᱴᱟᱰᱤᱡᱽ ᱢᱮᱱᱛᱮ ᱢᱤᱫᱴᱟᱝ ᱣᱤᱝᱥ ᱠᱚ ᱠᱷᱩᱞᱟᱹᱣ ᱞᱮᱫ ᱛᱟᱦᱮᱸᱫ᱾ ᱟᱨ ᱚᱸᱰᱮ ᱫᱚ ᱥᱚᱢᱵᱚᱞᱯᱩᱨᱤ ᱵᱷᱟᱥᱟ ᱠᱚ ᱥᱮᱬᱟ ᱟᱠᱚ ᱠᱟᱱ ᱛᱟᱦᱮᱸᱫ, ᱥᱚᱢᱵᱚᱞᱯᱩᱨᱤ ᱠᱚ ᱯᱟᱲᱦᱟᱣᱮᱫ ᱠᱚ ᱛᱟᱦᱮᱸᱫ᱾ ᱛᱚᱵᱮ ᱚᱱᱟ ᱥᱚᱢᱵᱚᱞᱯᱩᱨᱤ ᱮᱞᱟᱠᱟ ᱠᱟᱱ ᱨᱮᱦᱚᱸ ᱜᱮ, ᱯᱚᱥᱪᱤᱢ ᱳᱰᱤᱥᱟ ᱠᱟᱱ ᱨᱮᱦᱚᱸ ᱜᱮ, ᱡᱟᱦᱟᱸ ᱨᱮᱫᱚ ᱥᱚᱢᱵᱚᱞᱯᱩᱨᱤ ᱨᱚᱲ ᱨᱮᱱᱟᱜ ᱜᱮ ᱪᱚᱞᱚᱱ ᱢᱮᱱᱟᱜ ᱟᱠᱟᱱᱟ, ᱚᱸᱰᱮ ᱦᱚᱸ ᱚᱱᱟ ᱵᱟᱝᱠᱚ ᱯᱟᱲᱦᱟᱣ ᱞᱮᱱᱟ ᱦᱚᱲ᱾ ᱟᱨ ᱵᱟᱝᱠᱚ ᱯᱟᱲᱦᱟᱣ ᱞᱮᱱᱟ, ᱵᱟᱝᱠᱚ ᱯᱟᱲᱦᱟᱣ ᱞᱮᱱ ᱠᱷᱟᱹᱛᱤᱨ ᱛᱮ ᱛᱮᱦᱮᱧ ᱚᱱᱟ ᱡᱟᱦᱟᱸ ᱣᱤᱝᱥ ᱠᱷᱩᱞᱟᱹᱣ ᱞᱮᱱᱟ, ᱚᱱᱟᱜᱮ ᱵᱚᱱᱫ ᱩᱛᱟᱹᱨ ᱮᱱᱟ᱾ ᱟᱨ ᱡᱩᱫᱤ ᱚᱱᱟ ᱪᱮᱫ ᱞᱟᱹᱜᱤᱫ ᱵᱚᱱᱫ ᱮᱱᱟ, ᱚᱱᱟ ᱠᱟᱛᱷᱟ ᱵᱚᱱ ᱠᱷᱚᱡᱽ ᱯᱷᱟᱪᱟ, ᱪᱮ ᱟᱞᱮ ᱠᱚ ᱵᱷᱤᱛᱤᱨ ᱨᱮᱦᱚᱸ ᱡᱟᱦᱟᱸ ᱛᱤᱱᱟᱹᱜ ᱚᱸᱰᱮ ᱴᱤᱪᱤᱝ ᱥᱴᱟᱯ ᱠᱚ ᱢᱮᱱᱟᱜ ᱞᱮᱭᱟ, ᱟᱞᱮ ᱟᱞᱮ ᱵᱷᱤᱛᱤᱨ ᱨᱮ ᱚᱱᱟ ᱨᱮᱱᱟᱜ ᱜᱟᱯᱟᱞᱢᱟᱨᱟᱣ ᱞᱮ ᱫᱚᱦᱚ ᱞᱮᱫ ᱛᱟᱦᱮᱸᱫ᱾ ᱟᱨ ᱜᱟᱯᱟᱞᱢᱟᱨᱟᱣ ᱨᱮ ᱱᱚᱣᱟ ᱜᱮᱞᱮ ᱴᱷᱟᱹᱣᱠᱟᱹᱭᱮᱱᱟ, ᱵᱟᱝᱢᱟ ᱥᱚᱢᱵᱚᱞᱯᱩᱨᱤ ᱥᱴᱟᱰᱤ ᱯᱟᱲᱦᱟᱣ ᱟᱛᱮᱫ ᱯᱞᱮᱥᱢᱮᱱᱴ ᱨᱮᱱᱟᱜ ᱡᱮᱦᱮᱛᱩ ᱥᱩᱡᱳᱜᱽ ᱵᱟᱹᱱᱩᱜ ᱟᱹᱱᱤᱡ, ᱚᱱᱟᱛᱮ ᱚᱸᱰᱮᱱ ᱠᱚ ᱦᱚᱲ ᱦᱚᱸ ᱚᱱᱟ ᱵᱟᱝᱠᱚ ᱯᱟᱲᱦᱟᱣ ᱞᱮᱱᱟ᱾ ᱟᱫᱚ ᱯᱟᱞᱮ ᱛᱚ ᱛᱮᱦᱮᱧ ᱡᱩᱫᱤ ᱱᱚᱜᱼᱚᱭ ᱵᱚᱱ ᱢᱮᱱᱮᱫ ᱡᱮ ᱥᱟᱱᱛᱟᱲᱤ ᱛᱮ, ᱥᱟᱱᱛᱟᱲᱤ ᱯᱟᱹᱨᱥᱤ ᱛᱮ ᱯᱟᱲᱦᱟᱣ ᱞᱟᱹᱜᱤᱫ ᱦᱚᱲ ᱩᱱᱟᱹᱜ ᱵᱟᱝᱠᱚ ᱨᱟᱹᱥᱠᱟᱹᱜ ᱠᱟᱱᱟ, ᱮᱱᱠᱷᱟᱱ ᱱᱚᱣᱟ ᱦᱚᱸ ᱢᱤᱫᱴᱮᱡ ᱠᱟᱨᱚᱱ ᱠᱟᱱ ᱜᱮᱭᱟ ᱚᱵᱚᱥᱥᱚ᱾ ᱛᱚᱵᱮ ᱯᱟᱲᱦᱟᱣ ᱨᱮᱱᱟᱜ ᱩᱫᱽᱫᱮᱥᱥᱚ ᱫᱚ ᱠᱷᱟᱹᱞᱤ ᱯᱞᱮᱥᱢᱮᱱᱴ ᱥᱩᱢᱩᱝ ᱡᱚᱥ ᱫᱚᱦᱚ ᱫᱚ ᱵᱩᱜᱤᱭᱟᱜ ᱠᱟᱛᱷᱟ ᱫᱚ ᱦᱟᱸᱜ ᱵᱟᱝ ᱠᱟᱱᱟ, ᱛᱚᱵᱮ ᱚᱱᱟ ᱫᱚ ᱵᱟᱹᱲᱤᱡᱟᱜ ᱠᱟᱛᱷᱟ ᱦᱚᱸ ᱵᱟᱝ ᱠᱟᱱᱟ᱾ ᱪᱮᱫ ᱞᱟᱹᱜᱤᱫ? ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱞᱟᱡ ᱨᱮᱱᱟᱜ ᱠᱟᱛᱷᱟ ᱫᱚ ᱚᱠᱚᱭ ᱦᱚᱸ ᱚᱦᱚ ᱜᱮᱵᱚᱱ ᱮᱨᱮᱲ ᱫᱟᱲᱮᱭᱟᱜᱼᱟ᱾ ᱟᱫᱚ ᱚᱱᱮ ᱚᱱᱠᱟᱛᱮ ᱚᱱᱟ ᱠᱮᱢᱯᱟᱥ ᱠᱷᱚᱱᱟᱜ ᱥᱚᱢᱵᱚᱞᱯᱩᱨᱤ ᱥᱴᱟᱰᱤᱡᱽ ᱫᱚ ᱵᱚᱱᱫ ᱞᱮᱱᱟ᱾ ᱮᱱᱠᱷᱟᱱ ᱚᱸᱰᱮ ᱠᱷᱚᱱᱟᱜ ᱜᱮᱵᱚᱱ ᱴᱷᱤᱠᱟᱹ ᱫᱟᱲᱮᱭᱟᱜ ᱠᱟᱱᱟ ᱯᱞᱮᱥᱢᱮᱱᱴ ᱢᱤᱫᱴᱮᱡ ᱛᱤᱱᱟᱹᱜ ᱤᱢᱯᱚᱨᱴᱮᱱᱴ ᱴᱷᱟᱶ ᱮ ᱦᱟᱛᱟᱣᱮᱫᱼᱟ᱾ ᱟᱫᱚ ᱚᱱᱟ ᱯᱟᱦᱴᱟ ᱦᱚᱸ ᱟᱵᱚ ᱧᱮᱞᱛᱮ ᱦᱩᱭ ᱟᱵᱚᱱᱟ᱾ ᱥᱚᱨᱠᱟᱨ ᱯᱟᱦᱴᱟ ᱥᱮᱫ ᱠᱷᱚᱱᱟᱜ ᱥᱚᱨᱠᱟᱨ ᱚᱠᱟ ᱞᱮᱠᱟᱛᱮ ᱚᱱᱠᱟ ᱯᱞᱮᱥᱢᱮᱱᱴ ᱨᱮᱱᱟᱜ ᱥᱩᱵᱤᱫᱷᱟᱭ ᱫᱚᱦᱚᱭᱟ, ᱚᱱᱟ ᱯᱟᱦᱴᱟ ᱯᱟᱞᱮ ᱛᱚ ᱡᱩᱫᱤ ᱵᱚᱱ ᱠᱚᱨᱟᱣ ᱦᱚᱪᱚ ᱫᱟᱲᱮᱭᱟᱜᱼᱟ, ᱮᱱᱠᱷᱟᱱ ᱩᱲᱤᱥᱥᱟ ᱨᱮᱦᱚᱸ ᱟᱹᱰᱤ ᱟᱞᱜᱟᱛᱮ, ᱟᱹᱰᱤ ᱱᱟᱯᱟᱭ ᱛᱮ ᱥᱟᱱᱛᱟᱲᱤ ᱥᱟᱶᱦᱮᱫ ᱟᱨᱦᱚᱸ ᱛᱟᱹᱦᱩ ᱠᱷᱚᱱᱟᱜ ᱛᱟᱹᱦᱩ ᱦᱟᱨᱟ ᱵᱩᱨᱩᱜᱼᱟ᱾ ᱢᱩᱪᱟᱹᱫ ᱨᱮ ᱟᱨ ᱢᱤᱫ ᱠᱟᱛᱷᱟᱧ ᱞᱟᱹᱭᱟ, ᱟᱹᱰᱤ ᱰᱷᱮᱨ ᱥᱚᱢᱚᱭ ᱵᱟᱹᱧ ᱦᱟᱛᱟᱣᱮᱫᱼᱟ, ᱚᱠᱛᱚ ᱟᱹᱰᱤ ᱜᱟᱱ ᱯᱚᱞᱚᱢ ᱟᱠᱟᱱᱟ᱾ ᱠᱷᱟᱹᱞᱤ ᱠᱨᱤᱭᱮᱴᱤᱵᱷ ᱨᱟᱭᱴᱤᱝ ᱥᱩᱢᱩᱝ ᱚᱞ ᱟᱛᱮᱫ ᱫᱚ ᱢᱤᱫᱴᱮᱡ ᱥᱟᱶᱦᱮᱫ ᱫᱚ ᱵᱟᱭ ᱦᱟᱨᱟ ᱵᱩᱨᱩ ᱠᱚᱜᱼᱟ᱾ ᱤᱧᱟᱹᱜ ᱩᱭᱦᱟᱹᱨ ᱛᱮᱫᱚ ᱱᱤᱛᱚᱜ ᱨᱮᱱᱟᱜ ᱚᱠᱛᱚ ᱨᱮ ᱢᱤᱫ ᱥᱟᱶᱦᱮᱫ ᱛᱤᱱᱟᱹᱜ ᱦᱟᱨᱟ ᱟᱠᱟᱱᱟ, ᱪᱮ ᱢᱤᱫ ᱥᱟᱶᱦᱮᱫ ᱨᱮᱱᱟᱜ ᱴᱷᱟᱶ ᱫᱚ ᱚᱠᱟᱨᱮ ᱫᱤᱥᱚᱢ ᱫᱚᱨᱵᱟᱨ ᱨᱮ ᱴᱷᱟᱶ ᱮ ᱧᱟᱢᱟ, ᱫᱷᱟᱹᱨᱛᱤ ᱡᱟᱠᱟᱛ ᱨᱮᱱᱟᱜ ᱥᱟᱶᱦᱮᱫ ᱫᱚᱨᱵᱟᱨ ᱨᱮᱱᱟᱜ ᱟᱠᱷᱲᱟ ᱨᱮ ᱢᱤᱫ ᱥᱟᱶᱦᱮᱫ ᱨᱮᱱᱟᱜ ᱴᱷᱟᱶ ᱫᱚ ᱚᱠᱟᱨᱮ ᱢᱮᱱᱟᱜᱼᱟ, ᱚᱠᱟᱨᱮ ᱛᱟᱦᱮᱱᱟ, ᱚᱱᱟ ᱫᱚ ᱱᱤᱛᱚᱜ ᱨᱮᱱᱟᱜ ᱜᱟᱞᱚᱪ ᱥᱟᱶᱦᱮᱫ ᱪᱮ ᱡᱟᱦᱟᱸ ᱠᱨᱤᱴᱤᱥᱤᱡᱤᱢ, ᱚᱱᱟᱜᱮ ᱴᱷᱟᱹᱣᱠᱟᱹᱭᱮᱫᱼᱟᱭ᱾ ᱪᱮᱫ ᱞᱟᱹᱜᱤᱫ? ᱡᱟᱦᱟᱸ ᱥᱟᱶᱦᱮᱫ ᱨᱮ ᱡᱩᱫᱤ ᱠᱨᱤᱴᱤᱥᱤᱡᱤᱢ ᱵᱟᱹᱱᱩᱜ ᱟᱹᱱᱤᱡ, ᱠᱨᱤᱴᱤᱥᱤᱡᱤᱢ ᱵᱟᱝ ᱠᱚ ᱚᱞ ᱟᱠᱟᱫᱼᱟ, ᱚᱱᱟ ᱥᱟᱶᱦᱮᱫ ᱫᱚ ᱥᱟᱹᱨᱤᱛᱮ ᱥᱟᱶᱦᱮᱫ ᱪᱟᱨᱪᱟᱜ ᱠᱟᱱᱟ ᱢᱮᱱᱛᱮ ᱫᱚ ᱵᱟᱭ ᱞᱮᱠᱷᱟᱜᱼᱟ᱾ ᱱᱚᱝᱠᱟ ᱚᱞ ᱥᱩᱢᱩᱝ ᱚᱞ ᱫᱚ ᱟᱵᱚ ᱠᱷᱟᱹᱞᱤ ᱚᱱᱚᱬᱦᱮ ᱵᱚᱱ ᱚᱞᱟ, ᱟᱵᱚ ᱠᱷᱟᱹᱞᱤ ᱜᱟᱢᱟᱢ ᱵᱚᱱ ᱚᱞᱟ, ᱟᱵᱚ ᱠᱷᱟᱹᱞᱤ ᱜᱟᱭᱟᱱ ᱵᱚᱱ ᱚᱞᱟ, ᱡᱩᱫᱤ ᱱᱚᱝᱠᱟ ᱚᱞ ᱟᱠᱟ ᱵᱚᱱ ᱛᱟᱦᱮᱱᱟ, ᱚᱱᱟ ᱵᱟᱝ ᱵᱚᱱ ᱪᱟᱨᱪᱟᱭᱟ, ᱟᱵᱚᱣᱟᱜ ᱡᱩᱫᱤ ᱜᱟᱞᱚᱪ ᱥᱟᱶᱦᱮᱫ ᱵᱟᱝ ᱦᱟᱨᱟ ᱵᱩᱨᱩᱜᱼᱟ, ᱮᱱᱠᱷᱟᱱ ᱟᱵᱚᱣᱟᱜ ᱥᱟᱶᱦᱮᱫ ᱫᱚ ᱮᱴᱟᱜ ᱥᱟᱶᱦᱮᱫ ᱥᱟᱞᱟᱜ ᱵᱟᱭ ᱵᱟᱨᱟᱵᱟᱹᱨᱤᱜᱼᱟ᱾ ᱚᱱᱟ ᱪᱤᱠᱟᱹ ᱱᱚᱰᱮ ᱡᱟᱦᱟᱸ ᱛᱤᱱᱟᱹᱜ ᱜᱮ ᱡᱩᱣᱟᱹᱱ ᱠᱚ ᱢᱮᱱᱟᱜ ᱟᱠᱟᱫ ᱯᱮ, ᱟᱯᱮ ᱠᱚᱴᱷᱮᱱ ᱱᱚᱣᱟ ᱠᱟᱛᱷᱟ ᱦᱚᱸ ᱤᱧ ᱥᱮᱴᱮᱨᱮᱜᱼᱟ ᱠᱤ ᱤᱧ ᱯᱟᱦᱴᱟ ᱥᱮᱫ ᱠᱷᱚᱱᱟᱜ ᱤᱧ ᱫᱚᱦᱚ ᱟᱯᱮ ᱠᱟᱱᱟ, ᱵᱟᱝᱢᱟ ᱟᱯᱮ ᱱᱚᱣᱟ ᱯᱟᱦᱴᱟ ᱦᱚᱸ, ᱜᱟᱞᱚᱪ ᱥᱟᱶᱦᱮᱫ ᱚᱞ ᱯᱟᱦᱴᱟ ᱦᱚᱸ ᱟᱯᱮ ᱛᱟᱵᱚᱱ ᱯᱮ ᱢᱮᱫ ᱞᱩᱛᱩᱨᱟᱜᱼᱟ᱾ ᱟᱨ ᱡᱩᱫᱤ ᱯᱮ ᱢᱮᱫ ᱞᱩᱛᱩᱨᱟᱜᱼᱟ, ᱮᱱᱠᱷᱟᱱ ᱦᱟᱯᱮᱱ ᱫᱤᱱ ᱨᱮ ᱟᱵᱚᱣᱟᱜ ᱥᱟᱶᱦᱮᱫ ᱦᱚᱸ ᱮᱴᱟᱜ ᱥᱟᱶᱦᱮᱫ ᱥᱟᱞᱟᱜ ᱵᱟᱨᱟᱵᱟᱹᱨᱤᱜᱼᱟ, ᱪᱮ ᱮᱴᱟᱜ ᱥᱟᱶᱦᱮᱫ ᱠᱷᱚᱱᱟᱜ ᱦᱚᱸ ᱟᱨᱦᱚᱸ ᱯᱟᱞᱮ ᱛᱚ ᱞᱟᱦᱟ ᱥᱮᱫ ᱦᱚᱸ ᱪᱟᱞᱟᱣ ᱫᱟᱲᱮᱭᱟᱜᱼᱟ᱾ ᱟᱫᱚ ᱱᱚᱜᱼᱚ ᱱᱚᱝᱠᱟᱱᱟᱜ ᱠᱟᱛᱷᱟ ᱠᱚ, ᱟᱹᱰᱤ ᱜᱟᱱ ᱜᱮ ᱠᱟᱛᱷᱟ ᱠᱚᱢᱟ ᱨᱚᱲ ᱨᱮᱱᱟᱜ ᱥᱟᱱᱟ ᱦᱚᱸ ᱢᱮᱱᱟᱜ ᱟᱠᱟᱫ ᱜᱮᱭᱟ ᱟᱨ ᱞᱟᱹᱠᱛᱤ ᱦᱚᱸ ᱢᱮᱱᱟᱜ ᱟᱠᱟᱫ ᱜᱮᱭᱟ᱾ ᱛᱚᱵᱮ ᱱᱤᱛᱚᱜ ᱫᱚ ᱚᱠᱛᱚ ᱠᱚ ᱵᱟᱹᱱᱩᱜ ᱠᱷᱟᱹᱛᱤᱨ ᱟᱨ ᱵᱟᱹᱲᱛᱤ ᱡᱟᱦᱟᱱᱟᱜ ᱠᱟᱛᱷᱟ ᱠᱚᱫᱚ ᱵᱟᱹᱧ ᱞᱟᱹᱭᱮᱜᱼᱟ᱾ ᱟᱨ ᱱᱤᱱᱟᱹᱜ ᱠᱟᱛᱷᱟ ᱢᱮᱱ ᱟᱛᱮᱫ ᱜᱮ ᱫᱚᱦᱲᱟ ᱛᱮ ᱱᱚᱣᱟ ᱤᱭᱩᱱᱤᱵᱷᱟᱨᱥᱤᱴᱤ, ᱠᱤᱥ ᱤᱭᱩᱱᱤᱵᱷᱟᱨᱥᱤᱴᱤ, ᱠᱤᱥ ᱤᱭᱩᱱᱤᱵᱷᱟᱨᱥᱤᱴᱤ ᱨᱮᱱ ᱡᱚᱛᱚ ᱡᱟᱦᱟᱸ ᱛᱤᱱᱟᱹᱜ ᱠᱚᱨᱢᱚᱠᱚᱨᱛᱟ ᱠᱚ ᱢᱮᱱᱟᱜ ᱟᱠᱟᱫ ᱠᱚ, ᱵᱷᱤᱥᱤ ᱛᱩᱞᱩᱡ ᱛᱮ ᱡᱟᱦᱟᱸ ᱛᱤᱱᱟᱹᱜ ᱜᱮ ᱠᱚᱨᱢᱚᱠᱚᱨᱛᱟ ᱠᱚ ᱢᱮᱱᱟᱜ ᱟᱠᱟᱫ ᱠᱚ, ᱡᱚᱛᱚ ᱠᱚᱴᱷᱮᱱ ᱤᱧ ᱯᱟᱦᱴᱟ ᱥᱮᱫ ᱠᱷᱚᱱᱟᱜ ᱟᱹᱰᱤ ᱜᱟᱹᱦᱤᱨ ᱟᱨ ᱜᱩᱱᱢᱟᱱ ᱢᱟᱱᱚᱛ ᱤᱧ ᱪᱟᱞ ᱟᱠᱚ ᱠᱟᱱᱟ᱾ ᱟᱨ ᱥᱟᱶᱛᱮ ᱱᱚᱰᱮ ᱡᱟᱦᱟᱸ ᱛᱤᱱᱟᱹᱜ ᱜᱮ ᱟᱸᱡᱚᱢᱤᱭᱟᱹ ᱠᱚᱯᱮ ᱥᱮᱴᱮᱨ ᱟᱠᱟᱱ, ᱥᱟᱶᱛᱟ ᱫᱚᱨᱚᱫᱤᱭᱟᱹ ᱠᱚ, ᱥᱟᱶᱦᱮᱫ ᱫᱚᱨᱚᱫᱤᱭᱟᱹ ᱠᱚ, ᱟᱨ ᱥᱟᱱᱛᱟᱲ ᱡᱟᱹᱛᱤ ᱯᱮ ᱫᱩᱞᱟᱹᱲᱮᱫ ᱡᱟᱦᱟᱸ ᱛᱤᱱᱟᱹᱜ ᱜᱮ ᱫᱩᱞᱟᱹᱲᱤᱭᱟᱹ ᱠᱚ ᱢᱮᱱᱟᱜ ᱟᱠᱟᱫ ᱯᱮ, ᱟᱨ ᱜᱟᱹᱠᱷᱩᱲ ᱜᱚᱢᱠᱮ ᱠᱚ ᱢᱮᱱᱟᱜ ᱟᱠᱟᱫ ᱠᱚ, ᱟᱯᱮ ᱠᱚᱴᱷᱮᱱ ᱫᱚᱲᱦᱟ ᱛᱮ ᱤᱧᱟᱹᱜ ᱜᱚᱰ ᱡᱚᱦᱟᱨᱤᱧ ᱪᱟᱞᱮᱜᱼᱟ᱾ ᱟᱨ ᱤᱧ ᱱᱚᱰᱮ ᱨᱚᱲ ᱨᱮᱱᱟᱜ ᱫᱟᱣ ᱤᱧ ᱧᱟᱢ ᱟᱠᱟᱫ ᱠᱷᱟᱹᱛᱤᱨ ᱛᱮ ᱚᱨᱜᱟᱱᱟᱭᱡᱟᱨ ᱡᱟᱦᱟᱸ ᱢᱮᱱᱟᱜ ᱟᱠᱟᱫ ᱠᱚ, ᱥᱟᱱᱛᱟᱲᱤ ᱡᱩᱣᱟᱹᱱ ᱟᱨ ᱛᱤᱨᱞᱟᱹ ᱥᱟᱶᱦᱮᱫ ᱨᱤᱱ ᱡᱟᱦᱟᱸ ᱛᱤᱱᱟᱹᱜ ᱜᱮ ᱠᱟᱹᱢᱤᱭᱟᱹ ᱠᱚ, ᱟᱨ ᱥᱟᱶᱛᱮ ᱱᱚᱣᱟ ᱠᱤᱥ ᱤᱭᱩᱱᱤᱵᱷᱟᱨᱥᱤᱴᱤ ᱨᱮᱦᱚᱸ ᱡᱚᱛᱚ ᱠᱟᱹᱢᱤᱭᱟᱹ ᱠᱚᱴᱷᱮᱱ ᱫᱚᱲᱦᱟ ᱛᱮ ᱜᱚᱰ ᱡᱚᱦᱟᱨ ᱪᱟᱞ ᱟᱛᱮᱱ ᱤᱧᱟᱹᱜ ᱠᱟᱛᱷᱟ ᱫᱚ ᱱᱚᱰᱮ ᱜᱮ ᱛᱷᱩᱠᱟᱹᱢᱤᱧ ᱫᱚᱦᱚᱭᱮᱫᱼᱟ᱾ ᱡᱚᱛᱚ ᱠᱚᱜᱮ ᱢᱟ ᱡᱚᱦᱟᱨ᱾